बाबू, क्या को देखो, क्या कर दिया? ᱦᱮᱸ᱾ ᱥᱩᱭ ᱦᱚᱪᱚ ᱤᱫᱤ ᱦᱩᱭᱩᱜᱼᱟ? ᱦᱮᱸ ᱛᱮ, ᱢᱤᱫ ᱥᱩᱭ ᱵᱟᱹᱠᱤ ᱠᱟᱱᱟ ᱛᱚ᱾ ᱦᱚᱸᱜᱼᱚᱭ ᱚᱸᱰᱮ ᱨᱟᱱ ᱠᱚ ᱥᱟᱵ ᱟᱠᱟᱫ, ᱱᱚᱣᱟ ᱫᱚ ᱠᱟᱹᱴᱤᱡ ᱦᱚᱪᱚ ᱠᱮᱫᱮ ᱜᱮᱞᱮ ᱟᱨ ᱞᱮ ᱩᱰᱩᱠ ᱮᱱᱟ ᱱᱤᱛᱚᱜ ᱫᱚ᱾ ᱱᱤᱛᱚᱜ ᱢᱟ ᱫᱚ ᱵᱟᱹᱧ ᱵᱮᱱᱟᱣ ᱫᱟᱲᱮᱭᱟᱜ ᱠᱟᱱᱟ, ᱵᱟᱹᱧ ᱥᱩᱴ ᱫᱟᱲᱮᱭᱟᱜ ᱠᱟᱱᱟ ᱥᱩᱴ ᱠᱚ᱾ ᱟᱨ ᱵᱟᱫ ᱫᱚ ᱵᱤᱴᱤ ᱵᱟᱭ ᱛᱩᱫᱩᱜ ᱠᱟᱱᱟ᱾ ᱟᱨ ᱱᱚᱛᱮ ᱪᱟᱞᱟᱜ ᱠᱟᱱᱟᱞᱮ ᱯᱮᱲᱟ ᱦᱚᱲᱚᱜ᱾ ᱵᱟᱹᱵᱩᱭ ᱚᱱᱠᱟᱭᱫᱟ ᱱᱟᱱᱤ ᱜᱷᱚᱨ᱾ ᱟᱨ ᱵᱤᱴᱤ ᱫᱚ ᱚᱱᱠᱟᱭ ᱥᱟᱯᱲᱟᱣ ᱠᱟᱫᱮᱭᱟ᱾ ᱵᱤᱨᱤᱫ ᱮᱱᱟᱭ? ᱦᱮᱸ᱾ ᱳ, ᱠᱭᱟ ᱵᱤᱴᱤ? ᱞᱤᱯᱤᱥᱴᱤᱠ ᱞᱟᱜᱟᱣ ᱠᱟᱜ, ᱚᱱᱟ ᱠᱚᱭᱚᱜ ᱴᱷᱤᱠ ᱠᱟᱱᱟ ᱜᱟᱛᱮ ᱠᱚ᱾ ᱚᱸᱰᱮᱞᱤᱧ ᱯᱚᱴᱤ ᱦᱚᱪᱚᱭᱮᱭᱟ ᱟᱨ ᱞᱮ ᱪᱟᱞᱟᱜᱼᱟ, ᱟᱹᱜᱩ ᱠᱚᱣᱟᱞᱮ᱾ ᱥᱟᱯᱲᱟᱣ ᱴᱷᱤᱠ ᱦᱮᱡ ᱠᱟᱱ ᱜᱮ ᱡᱚᱛᱚ᱾ ᱦᱟᱱᱛᱮ ᱨᱮ ᱵᱟᱹᱵᱩ ᱛᱟᱹᱠᱤᱱ ᱠᱤᱱ ᱛᱤᱸᱜᱩ ᱟᱠᱟᱱᱟ᱾ ᱟᱨ ᱛᱩᱨᱟᱹᱛ ᱞᱮ ᱩᱰᱩᱠᱚᱜᱼᱟ, ᱵᱤᱴᱤ ᱦᱟᱸᱜ ᱨᱟᱜᱟᱭ᱾ ᱟᱨ ᱛᱤᱦᱤᱧ ᱫᱚ ᱥᱟᱹᱛ ᱮᱱ ᱛᱟᱭᱟ, ᱠᱚᱢᱯᱞᱤᱴ ᱮᱱ ᱛᱟᱭᱟ᱾ ᱵᱤᱴᱤ ᱯᱟᱹᱴᱤ ᱦᱚᱪᱚ ᱠᱟᱛᱮ ᱞᱮ ᱢᱚᱦᱰᱟᱭᱮᱱᱟ᱾ ᱱᱤᱛᱚᱜ ᱫᱚ ᱯᱮᱴᱨᱳᱞ ᱯᱟᱢᱯ ᱨᱮ ᱦᱮᱱᱟᱜ ᱛᱤᱸᱜᱩ ᱟᱠᱟᱱ ᱞᱮ᱾ ᱚᱸᱰᱮ ᱯᱮᱴᱨᱳᱞ ᱞᱮ ᱯᱮᱨᱮᱡ ᱦᱚᱪᱚᱭᱮᱫᱟ ᱦᱟᱱᱮ᱾ ᱟᱨ ᱪᱟᱞᱟᱜ ᱠᱟᱱᱟᱞᱮ᱾ ᱛᱚ ᱡᱚᱦᱟᱨ ᱥᱟᱱᱟᱢ ᱠᱚ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱱᱤᱛᱚᱜ ᱫᱚ ᱵᱤᱴᱤ ᱢᱚᱡᱽ ᱧᱚᱜ ᱮᱱᱟ, ᱟᱥᱟᱭᱮᱫᱟᱹᱧ ᱟᱯᱮ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱪᱚᱞᱚ ᱟᱨ ᱢᱤᱫᱴᱮᱡ ᱛᱮᱦᱮᱧᱟᱜ ᱱᱤᱭᱟᱹ ᱵᱞᱚᱜ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱟᱞᱮ ᱞᱮ ᱪᱟᱞᱟᱜ ᱠᱟᱱᱟ ᱯᱮᱲᱟ ᱦᱚᱲᱚᱜ, ᱟᱞᱮ ᱚᱲᱟᱜ ᱛᱮ ᱢᱚᱛᱞᱚᱵ᱾ ᱟᱨ ᱟᱹᱰᱤ ᱫᱤᱱ ᱨᱮᱞᱮ ᱪᱟᱞᱟᱣ ᱞᱮᱱᱟ, ᱟᱭᱢᱟ ᱫᱤᱱ ᱨᱮ᱾ ᱤᱧ ᱢᱟᱨᱟᱝ ᱫᱤᱫᱤ ᱨᱩᱣᱟᱹᱜ ᱠᱟᱱᱟ ᱡᱚᱠᱷᱚᱱ, ᱨᱩᱣᱟᱹᱜ ᱨᱮᱞᱮ ᱪᱟᱞᱟᱣ ᱞᱮᱱᱟ, ᱢᱤᱫ ᱫᱤᱱ ᱞᱮ ᱪᱟᱞᱟᱣ ᱞᱮᱱᱟ, ᱢᱚᱥᱞᱟ ᱦᱚᱸ ᱛᱤᱱᱟᱹᱜ ᱵᱟᱲᱟ ᱫᱤᱱ ᱯᱮᱲᱟᱜ ᱞᱮ ᱪᱟᱞᱟᱜ ᱠᱟᱱᱟ ᱜᱟᱛᱮ ᱠᱚ᱾ ᱟᱨ ᱪᱚᱞᱚ ᱛᱚᱵᱮ, ᱦᱮᱸ, ᱵᱷᱤᱰᱤᱭᱳ ᱨᱮ ᱞᱟᱦᱟ ᱥᱮᱫ ᱧᱮᱞ ᱯᱮ, ᱛᱤᱨᱮ ᱞᱮ ᱛᱤᱭᱳᱜ ᱮᱫᱟ ᱱᱟᱦᱟᱜ᱾ ᱟᱨ ᱨᱩᱣᱟᱹ ᱨᱩᱣᱟᱹ ᱛᱮᱜᱮ ᱞᱮ ᱪᱟᱞᱟᱜ ᱠᱟᱱᱟ᱾ ᱵᱤᱴᱤ ᱚᱸᱰᱮ ᱜᱩᱸᱜᱩᱫ ᱠᱟᱱᱟᱭ, ᱜᱩᱸᱜᱩᱫᱚᱜ ᱠᱟᱱᱟᱭ, ᱢᱚᱡᱽ ᱵᱟᱭ ᱟᱹᱭᱠᱟᱹᱣ ᱫᱟ᱾ ᱟᱨ ᱥᱮᱛᱟᱜ ᱠᱷᱚᱡ ᱜᱮᱞᱮ ᱥᱟᱯᱲᱟᱜ ᱠᱟᱱᱟ ᱥᱟᱯᱲᱟᱣ ᱫᱚ᱾ ᱟᱨ ᱢᱤᱫ ᱜᱷᱟᱹᱲᱤ ᱞᱟᱭᱤᱱ ᱠᱚ ᱵᱟᱝ ᱛᱟᱦᱮᱸ ᱠᱟᱱᱟ, ᱫᱟᱜ ᱠᱚ ᱵᱟᱝ ᱞᱚᱞᱚ ᱟᱠᱟᱱ ᱛᱟᱞᱮ ᱛᱟᱦᱮᱱᱟ, ᱚᱱᱟᱛᱮ ᱞᱮᱴ ᱱᱟᱞᱮ᱾ ᱟᱨ ᱵᱤᱴᱤ ᱦᱚᱸ ᱵᱟᱭ ᱛᱩᱫ ᱠᱟᱱᱟ, ᱮᱠᱫᱚᱢ ᱵᱟᱭ ᱛᱩᱫᱩᱜ ᱠᱟᱱᱟ, ᱮᱠᱫᱚᱢ ᱟᱡ ᱯᱟᱯᱟ ᱴᱷᱮᱱ ᱦᱚᱸ ᱵᱟᱭ ᱛᱩᱫᱩᱜ ᱠᱟᱱᱟ᱾ ᱟᱫᱚ ᱚᱱᱟ ᱤᱭᱟᱹᱛᱮ ᱛᱷᱚᱲᱟ ᱞᱮ ᱞᱮᱴ ᱱᱟᱞᱮ᱾ ᱟᱨ ᱤᱥᱤᱱ ᱫᱚ ᱵᱟᱞᱮ ᱤᱥᱤᱱ ᱠᱟᱛᱮ ᱡᱚᱢ ᱠᱟᱛᱮ ᱫᱚ ᱵᱟᱞᱮ ᱤᱥᱤᱱ, ᱱᱟᱥᱛᱟ ᱵᱟᱲᱟ ᱠᱟᱱᱟᱞᱮ᱾ ᱟᱨ ᱤᱱᱟᱹᱜ ᱛᱮᱜᱮ ᱟᱭᱢᱟ ᱞᱮ ᱥᱚᱢᱚᱭ ᱠᱮᱫᱟ᱾ ᱟᱨᱦᱚᱸ ᱨᱟᱱ ᱚᱸᱰᱮ ᱯᱟᱹᱴᱤ ᱦᱚᱪᱚ ᱠᱮᱫᱮᱭᱟᱞᱮ, ᱢᱤᱫ ᱥᱩᱭ ᱵᱟᱹᱠᱤ ᱠᱟᱱ ᱛᱟᱭ ᱛᱟᱦᱮᱱᱟ᱾ ᱟᱫᱚ ᱚᱱᱟᱛᱮ चले, रिजर्व हो गया। ᱢᱟᱱᱮ ᱞᱮ ᱯᱟᱹᱴᱤ ᱦᱚᱪᱚ ᱠᱮᱫᱮᱭᱟ᱾ ᱟᱨ ᱱᱤᱛᱚᱜ ᱦᱚᱸᱜᱼᱚᱭ ᱞᱮ ᱢᱚᱰᱷᱟᱭᱮᱱᱟ, ᱫᱚᱭ ᱜᱩᱸᱜᱩᱜ ᱱᱟ, ᱠᱟᱡᱟᱠ ᱮ ᱨᱟᱜ ᱫᱟ, ᱯᱟᱹᱴᱤ ᱯᱟᱹᱴᱤ ᱛᱮ ᱥᱟᱱᱟᱢ ᱫᱷᱟᱲᱟ ᱠᱚ ᱡᱟᱹᱣ ᱪᱟᱵᱟ ᱠᱮᱫ ᱛᱟᱭᱟ᱾ ᱥᱮᱛᱟᱜ ᱟᱹᱭᱩᱵ ᱯᱟᱹᱴᱤ, ᱥᱮᱛᱟᱜ ᱟᱹᱭᱩᱵ ᱯᱟᱹᱴᱤ, ᱯᱮ ᱫᱤᱱ᱾ ᱟᱨ ᱵᱟᱵᱟ ᱛᱟᱹᱠᱤᱱ ᱫᱚ ᱞᱟᱦᱟ ᱨᱮᱠᱤᱱ ᱫᱩᱲᱩᱵ ᱠᱟᱱᱟ ᱜᱟᱛᱮ ᱠᱚ, ᱟᱨ ᱦᱟᱸᱰᱮ ᱛᱮ ᱵᱮᱜᱽ ᱠᱚ, ᱟᱨ ᱛᱟᱭᱚᱢ ᱥᱮᱫ ᱨᱮ ᱢᱮᱱᱟᱜ ᱛᱟᱞᱮᱭᱟ ᱠᱤᱪᱨᱤᱡ ᱠᱚ, ᱰᱤᱠᱤ ᱨᱮᱞᱮ ᱫᱚᱦᱚ ᱠᱟᱜᱼᱟ᱾ ᱟᱨ ᱟᱞᱮ ᱱᱤᱛᱚᱜ ᱜᱮᱞᱮ ᱪᱚᱞᱚ ᱛᱚᱵᱮ ᱪᱟᱞᱟᱜ ᱠᱟᱱᱟᱞᱮ, ᱢᱚᱰᱷᱟᱭᱱᱟᱞᱮ ᱱᱤᱛᱚᱜ ᱫᱚ, ᱩᱰᱩᱠ ᱱᱟᱞᱮ᱾ ᱩᱱᱠᱤᱱ ᱟᱨᱥᱤ ᱨᱮ ᱵᱟᱹᱵᱩ ᱛᱟᱹᱠᱤᱱ ᱩᱱᱠᱤᱱ᱾ भैया जोरी काठीकुंड होके चलेंगे ना। ᱪᱚᱞᱚ ᱛᱚᱵᱮ ᱜᱟᱛᱮ ᱠᱚ, ᱩᱰᱩᱠ ᱱᱟᱞᱮ ᱱᱤᱛᱚᱜ ᱫᱚ, ᱵᱟᱫᱽ ᱨᱮ ᱟᱨᱦᱚᱸ ᱞᱟᱦᱟ ᱥᱮᱫ ᱵᱚᱱ ᱧᱟᱯᱟᱢᱟ᱾ ᱟᱨ ᱛᱤᱨᱮᱞᱮ ᱛᱤᱭᱳᱜ ᱫᱟ ᱱᱟᱦᱟᱜ, ᱟᱢᱲᱟᱯᱟᱲᱟ ᱥᱮᱫ ᱞᱮᱠᱟ ᱛᱮᱞᱮ ᱪᱟᱞᱟᱜᱼᱟ᱾ ᱯᱷᱟᱛᱮᱯᱩᱨ ᱟᱢᱲᱟᱯᱟᱲᱟ ᱥᱮᱫ ᱞᱮᱠᱟ ᱛᱮᱞᱮ ᱪᱟᱞᱟᱜᱼᱟ᱾ ᱯᱷᱟᱛᱮᱯᱩᱨ ᱞᱮ ᱵᱚᱞᱚᱭᱮᱱ ᱥᱤᱝᱜᱟᱨ ᱥᱤᱝ ᱨᱳᱰ ᱛᱮ ᱱᱚᱜᱼᱚᱭ ᱪᱟᱞᱟᱜ ᱠᱟᱱᱟᱞᱮ, ᱨᱳᱰ ᱧᱮᱞ ᱯᱮ᱾ ᱟᱨ ᱤᱱᱠᱟᱹᱛᱮ ᱜᱟᱡᱟᱲ ᱜᱮᱭᱟ ᱦᱟᱱᱮ ᱵᱚᱛᱚᱨ ᱜᱮ᱾ ᱟᱨ ᱟᱢᱲᱟᱯᱟᱲᱟ ᱞᱮ ᱛᱤᱭᱳᱜ ᱠᱮᱫᱟ ᱜᱟᱛᱮ ᱠᱚ᱾ ᱟᱨ ᱱᱤᱛᱚᱜ ᱫᱚ ᱟᱢᱲᱟᱯᱟᱲᱟ ᱞᱮ ᱛᱤᱸᱜᱩ ᱟᱠᱟᱱᱟ᱾ ᱛᱮ ᱡᱚᱢᱟᱜ ᱪᱮᱫ ᱠᱚᱪᱚ ᱤᱧ ᱟᱡ ᱵᱟᱵᱟ ᱦᱟᱛᱟᱣ ᱟᱹᱜᱩᱭ ᱞᱟᱹᱜᱤᱫ᱾ ᱟᱨ ᱤᱧ ᱫᱚ ᱟᱹᱰᱤ ᱠᱷᱟᱨᱟᱯ ᱛᱮᱦᱮᱧ ᱫᱚᱧ ᱟᱹᱭᱠᱟᱹᱣ ᱮᱫᱟ ᱜᱟᱹᱰᱤ ᱨᱮ, ᱯᱩᱨᱟᱹ ᱟᱹᱰᱤ ᱠᱷᱟᱨᱟᱯ ᱤᱧ ᱟᱹᱭᱠᱟᱹᱣᱮᱫ ᱠᱟᱱᱟ ᱜᱟᱛᱮ ᱠᱚ᱾ ᱛᱮ ᱵᱟᱠᱚ ᱞᱟᱡ ᱵᱚᱞᱮ ᱟᱹᱰᱤ ᱟᱹᱠᱩᱞ ᱵᱟᱹᱠᱩᱞ ᱤᱧ ᱟᱹᱭᱠᱟᱹᱣ ᱮᱫᱟ᱾ ᱚᱸᱰᱮ ᱵᱟᱹᱵᱩ, ᱚᱸᱰᱮ ᱵᱟᱹᱵᱩ ᱠᱩᱨᱠᱩᱨᱮ ᱡᱚᱢ ᱮᱫᱟ᱾ ᱟᱨ ᱮᱠᱫᱚᱢ ᱩᱫᱩᱜ ᱢᱟᱹᱫᱩᱜ ᱞᱮ ᱦᱤᱡᱩᱜ ᱠᱟᱱᱟ ᱛᱚ᱾ ᱟᱨ ᱵᱤᱴᱤ ᱦᱚᱸ ᱯᱟᱹᱴᱤ ᱦᱚᱪᱚ ᱞᱮ ᱤᱫᱤᱭᱮᱭᱟ, ᱚᱱᱟ ᱤᱭᱟᱹᱛᱮ ᱥᱟᱹᱛ ᱦᱚᱸ ᱵᱟᱞᱮ ᱥᱟᱹᱛᱚᱜ ᱠᱟᱱᱟ᱾ ᱟᱫᱚ ᱥᱟᱹᱲᱤᱧ ᱵᱟᱸᱫᱮᱭᱮᱫ ᱠᱟᱱ ᱛᱟᱦᱮᱱᱟ ᱜᱟᱛᱮ ᱠᱚ, ᱟᱫᱚ ᱵᱟᱹᱵᱩ ᱟᱡ ᱵᱟᱵᱟᱭ ᱢᱮᱛᱟᱹᱧ ᱠᱟᱱᱟ, "ᱦᱳ, ᱥᱟᱹᱲᱤ ᱟᱞᱚᱢ ᱵᱟᱸᱫᱮᱭᱟ, ᱟᱹᱰᱤ ᱴᱟᱭᱤᱢ ᱞᱟᱜᱟᱜᱼᱟ ᱱᱟᱦᱟᱜ, ᱟᱹᱰᱤ ᱞᱮᱴ ᱦᱩᱭᱱᱟ, ᱟᱨᱦᱚᱸ ᱵᱤᱴᱤ ᱯᱟᱹᱴᱤ ᱦᱚᱪᱚ ᱤᱫᱤ ᱦᱩᱭᱩᱜᱼᱟ, ᱥᱩᱭ ᱦᱚᱪᱚ ᱤᱫᱤ ᱦᱩᱭᱩᱜᱼᱟ, ᱚᱞᱨᱮᱰᱤ ᱵᱚᱱ ᱞᱮᱴ ᱠᱟᱱᱟ᱾" ᱟᱨ ᱵᱟᱝ ᱫᱚ ᱪᱮᱫ ᱦᱚᱸ ᱵᱟᱞᱮ ᱡᱚᱢ ᱠᱟᱜᱼᱟ, ᱚᱱᱟᱛᱮ ᱞᱟᱡ ᱢᱚᱡᱽ ᱵᱟᱹᱧ ᱟᱹᱭᱠᱟᱹᱣ, ᱵᱟᱝ ᱫᱚ ᱪᱮᱫ ᱤᱭᱟᱹᱛᱮ᱾ ᱟᱫᱚ ᱥᱩᱭ ᱫᱚ ᱠᱚᱢᱯᱞᱤᱴ ᱮᱱ ᱛᱟᱭᱟ ᱜᱟᱛᱮ ᱠᱚ᱾ ᱟᱨ ᱱᱤᱛᱚᱜ ᱫᱚ ᱚᱲᱟᱜ ᱞᱮ ᱦᱤᱡᱩᱜ ᱠᱟᱱᱟ ᱛᱤᱦᱤᱧ ᱫᱚ᱾ ᱦᱮᱸ, ᱠᱟᱦᱟᱸ ᱨᱮ ᱵᱤᱴᱤ? ᱱᱟᱱᱤ ᱯᱟᱸᱪ᱾ ᱟᱨ ᱟᱢᱲᱟᱯᱟᱲᱟ ᱞᱮ ᱛᱤᱭᱟᱹᱜ ᱠᱮᱫᱟ ᱜᱟᱛᱮ ᱠᱚ᱾ ᱱᱚᱣᱟ ᱫᱚ ᱟᱢᱲᱟᱯᱟᱲᱟ ᱠᱟᱱᱟ᱾ ᱪᱚᱞᱚ ᱱᱟᱥᱮᱱᱟᱜ ᱤᱧ ᱩᱫᱩᱜ ᱟᱯᱮᱭᱟ, ᱦᱮᱸ᱾ ᱵᱟᱹᱵᱩ ᱫᱚ ᱠᱩᱨᱠᱩᱨᱮ ᱡᱚᱢ ᱮᱫᱟ᱾ ᱟᱨ ᱱᱤᱭᱟᱹ ᱫᱚ ᱟᱢᱲᱟᱯᱟᱲᱟ ᱠᱟᱱᱟ ᱜᱟᱛᱮ ᱠᱚ᱾ ᱦᱟᱱᱟ ᱱᱟ ᱫᱟᱨᱮ ᱦᱟᱱᱟ ᱱᱟᱠᱷᱟ ᱨᱮ ᱵᱟᱥ ᱥᱴᱮᱱᱰ ᱢᱮᱱᱟᱜᱼᱟ᱾ ᱟᱨ ᱱᱚᱣᱟ ᱠᱚᱨᱮ ᱫᱚ ᱚᱱᱠᱟ ᱫᱚ ᱟᱢᱲᱟᱯᱟᱲᱟ ᱠᱟᱱᱟ, ᱚᱱᱠᱟ ᱫᱚ ᱪᱮᱫ ᱠᱚ ᱫᱚᱠᱟᱱ ᱪᱚ᱾ ᱟᱫᱚ ᱟᱢᱲᱟᱯᱟᱲᱟ ᱠᱟᱱᱟ ᱱᱮ᱾ ᱚᱸᱰᱮ ᱯᱚᱭᱥᱟᱢ ᱩᱰᱩᱠ ᱠᱮᱫᱟ? ᱤᱧ ᱵᱟᱹᱧ ᱱᱟᱥᱛᱟ, ᱥᱮᱧ ᱱᱟᱥᱛᱟ᱾ ᱢᱚᱡᱽ ᱞᱟᱡ ᱵᱟᱹᱧ ᱟᱹᱭᱠᱟᱹᱣᱟ᱾ ᱪᱮᱫ ᱵᱟᱢ ᱧᱮᱞ ᱧᱟᱢᱟ? ᱞᱟᱦᱟ ᱫᱚ ᱚᱠᱟ ᱥᱮᱫ ᱮᱢ ᱠᱤᱨᱤᱧ ᱞᱮᱫ ᱛᱮ? बाबा, हम नाश्ता करेंगे, हाँ, ठीक है। हम भी तुम ले सकते हैं। ना रहो। हम पापा साथ नाश्ता। ᱵᱟᱝ ᱫᱚ ᱱᱟᱥᱛᱟᱜ, ᱵᱟᱝ ᱫᱚ ᱵᱟᱝ᱾ ᱞᱟᱡ ᱜᱮ ᱟᱹᱰᱤ ᱠᱷᱟᱨᱟᱯ ᱤᱧ ᱟᱹᱭᱠᱟᱹᱣ ᱫᱟ ᱤᱧ ᱫᱚ᱾ ᱪᱤᱠᱟᱹᱛᱮ ᱞᱟᱡ ᱜᱮ ᱩᱱᱟᱹᱜ ᱠᱷᱟᱨᱟᱯ ᱤᱧ ᱟᱹᱭᱠᱟᱹᱣ ᱫᱟ ᱵᱚᱞᱮ? ᱪᱮᱫ ᱪᱚᱭ ᱦᱟᱛᱟᱣ ᱟᱹᱜᱩᱭ ᱞᱟᱹᱜᱤᱫ ᱵᱟᱹᱵᱩ ᱟᱡ ᱯᱟᱯᱟ ᱫᱚ᱾ ᱮ ᱵᱮᱴᱟ, ᱚᱱᱛᱮ ᱟᱞᱚᱢ ᱪᱟᱞᱟᱜᱼᱟ᱾ उधर नहीं जाना। ᱪᱮᱫᱟᱜ ᱦᱟᱱᱛᱮ ᱨᱮᱵᱚᱱ ᱫᱩᱲᱩᱵ ᱦᱟᱛᱟᱲᱚᱜᱼᱟ ᱥᱮ ᱵᱮᱴᱟ? ᱞᱟᱡ ᱜᱮ ᱢᱚᱡᱽ ᱵᱟᱹᱧ ᱟᱹᱭᱠᱟᱹᱣ ᱫᱟ ᱤᱧ ᱫᱚ, ᱟᱹᱰᱤ ᱠᱷᱟᱨᱟᱯ ᱤᱧ ᱟᱹᱭᱠᱟᱹᱣ ᱫᱟ᱾ ᱛᱤᱨ ᱪᱚᱞᱮ ᱛᱤᱭᱟᱹᱜ᱾ ᱚᱸᱰᱮ ᱞᱮ ᱱᱟᱥᱛᱟᱜ ᱠᱟᱱᱟ, ᱚᱸᱰᱮ ᱫᱚ ᱞᱟᱹᱰᱩᱭ ᱦᱟᱛᱟᱣ ᱞᱟᱹᱜᱤᱫ ᱵᱟᱵᱩ ᱟᱡ ᱯᱟᱯᱟ᱾ ᱚᱸᱰᱮ ᱞᱮ ᱦᱟᱛᱟᱣ ᱫᱟ, ᱩᱱᱤ ᱰᱨᱟᱭᱵᱷᱟᱨ ᱛᱟᱞᱮ᱾ ᱴᱤ ᱫᱮ ᱞᱮᱠᱟ᱾ ᱱᱟᱥᱛᱟᱭᱱᱟᱞᱮ ᱱᱚᱣᱟ ᱫᱚᱠᱟᱱ ᱨᱮ, ᱱᱤᱛᱚᱜ ᱟᱹᱰᱤ ᱠᱚ ᱨᱮᱸᱜᱮᱡ ᱠᱟᱜ ᱞᱮ ᱛᱟᱦᱮᱱᱟ ᱟᱨ ᱟᱭᱢᱟ ᱥᱚᱢᱚᱭ ᱦᱩᱭᱱᱟ᱾ ᱪᱚᱞᱚ, ᱟᱨ ᱵᱮᱴᱟ᱾ ᱱᱟᱥᱛᱟᱭᱱᱟᱞᱮ ᱱᱚᱣᱟ ᱫᱚᱠᱟᱱ ᱨᱮ᱾ ᱱᱤᱛᱚᱜ ᱫᱚ ᱟᱨᱦᱚᱸ ᱞᱮ ᱩᱰᱩᱠ ᱱᱟ, ᱱᱟᱥᱛᱟ ᱵᱟᱲᱟᱭᱱᱟᱞᱮ ᱟᱯᱲᱟ ᱯᱟᱲᱟ ᱨᱮ᱾ ᱟᱨ ᱠᱷᱟᱹᱡᱟᱹᱲᱤ ᱟᱨ ᱪᱚᱯ ᱜᱷᱩᱜᱽᱱᱤ ᱞᱮ ᱡᱚᱢ ᱠᱮᱫᱟ, ᱟᱹᱰᱤ ᱥᱤᱵᱤᱞ ᱞᱮ ᱧᱟᱢ ᱠᱮᱫᱟ, ᱨᱮᱸᱜᱮᱡ ᱟᱠᱟᱫ ᱞᱮ ᱛᱟᱦᱮᱱᱟ᱾ ᱟᱢᱲᱟ ᱯᱟᱲᱟ ᱠᱷᱚᱱ ᱞᱮ ᱩᱰᱩᱠ ᱱᱟ ᱟᱨ ᱱᱚᱜᱼᱚᱭ ᱱᱚᱰᱮ ᱵᱟᱹᱵᱩ ᱱᱤᱛᱚᱜ ᱛᱟᱭᱱᱚᱢ ᱨᱮ ᱦᱮᱡ ᱠᱟᱛᱮ ᱫᱩᱲᱩᱵ ᱱᱟ ᱟᱹᱰᱤ ᱟᱨᱟᱢ᱾ ᱟᱨ ᱦᱟᱱᱮ ᱛᱟᱭ ᱟᱭᱯᱷᱳᱱ᱾ ᱫᱚ ᱵᱚᱲᱠᱤᱭᱟᱨᱤ ᱠᱟᱱᱟ ᱚᱱᱮ᱾ ᱵᱚᱲᱠᱤᱭᱟᱨᱤ᱾ ᱪᱷᱩᱴᱤ ᱨᱮ ᱯᱩᱨᱟᱹ ᱢᱟᱡᱟᱭᱮᱫᱟᱭ᱾ ᱠᱷᱤᱲᱠᱤ ᱠᱷᱚᱡ ᱩᱭᱩᱝ ᱫᱟ ᱟᱨ ᱞᱟᱸᱫᱟ᱾ ᱧᱮᱞᱮ ᱯᱮ, ᱧᱮᱞᱮ ᱯᱮ᱾ ᱥᱟᱢᱴᱟᱣ ᱪᱟᱵᱟ ᱠᱟᱫᱟ ᱥᱩᱭᱮᱴᱟᱨ ᱠᱚ᱾ ᱯᱩᱨᱟᱹ ᱠᱤᱱ ᱢᱟᱡᱟᱭᱮᱫᱟ ᱱᱩᱠᱤᱱ᱾ ᱢᱟᱡᱟᱭᱮᱫᱟ᱾ ᱵᱟᱹᱵᱩ ᱦᱚᱸ ᱦᱟᱸᱰᱮ ᱠᱚ ᱩᱭᱩᱝ ᱠᱟᱜᱼᱟ, ᱩᱱᱤ ᱚᱸᱰᱮ᱾ ᱟᱨ ᱱᱩᱭ ᱦᱚᱸ ᱱᱚᱸᱰᱮ ᱠᱚ ᱩᱭᱩᱝ ᱠᱟᱜᱼᱟ᱾ ᱧᱮᱞᱮ ᱯᱮ, ᱯᱩᱨᱟᱹ ᱠᱤᱱ ᱵᱚᱫᱢᱟᱥᱤᱭᱮᱫᱟ᱾ ᱯᱩᱨᱟᱹ ᱞᱟᱸᱫᱟᱭᱮᱫᱟ, ᱠᱷᱮᱡ ᱠᱷᱮᱡᱚᱜ ᱠᱟᱱᱟᱭ ᱵᱤᱴᱤ ᱫᱚ᱾ यहाँ से चोट लगेगा। मोबाइल ᱥᱟᱵ ᱟᱠᱟᱫᱮᱭᱟᱹᱧ᱾ ᱫᱮᱭᱟ ᱥᱮ ᱚᱠᱚᱭ ᱢᱚᱱ ᱫᱚ ᱥᱤᱫᱷᱟᱹ ᱛᱮᱜᱮ᱾ ᱤᱭᱟᱹ, ᱵᱮᱠ ᱠᱮᱢᱮᱨᱟ ᱠᱟᱱᱟ ᱛᱚ, ᱥᱤᱫᱷᱟᱹ ᱛᱮᱜᱮ᱾ ᱚᱱᱠᱟᱭ ᱢᱮ᱾ तुमको भी करेंगे बाबू। ᱯᱮᱯᱮ᱾ ᱰᱤᱡᱮ ᱣᱟᱞᱟ᱾ हाथ गंदा हो जाएगा, हाथ। ᱟᱨ ᱯᱩᱸᱰ ᱪᱟᱵᱟᱭᱮᱱᱟ ᱤᱱᱤ᱾ ᱤᱭᱟᱹ ᱪᱟᱵᱟᱭᱮᱱᱟ᱾ ᱤᱱᱟᱹ ᱵᱟᱫᱽ ᱨᱮᱢ ᱨᱚᱲᱟ ᱦᱟᱸᱜ᱾ ᱟᱫᱚ ᱟᱢ ᱨᱚᱲ ᱢᱮ, ᱤᱧ ᱫᱚ ᱱᱚᱛᱮ ᱧᱮᱞ ᱯᱟᱥᱮᱡ ᱞᱟᱦᱟ ᱥᱮᱫ ᱨᱮ᱾ वही तो, ᱠᱚᱭᱚᱜ ᱠᱟᱜ᱾ गाड़ी। कौन गाड़ी चला रहा है? ए बाबू, क्या, देखो क्या कर दिया। मौसी को बोलो। हाँ, क्या हुआ? बोलो ना, नहीं तो रोएगी। हाँ? देखो क्या कर दिया, देखो। ᱵᱟᱭ ᱧᱮᱞ ᱟᱠᱟᱫᱟ ᱱᱩᱭ ᱫᱚ᱾ मौसी को बोलो, छोड़ दो। ᱠᱟᱴᱠᱚᱢ᱾ कौन है? छोड़ दो मौसी। चल दो। चल दो, चल दो। छोड़ दो, नहीं तो रोएंगे बाबू। ᱦᱮᱸ, ᱫᱩᱥᱩᱱ, ᱫᱩᱥᱩᱱ᱾ ᱫᱩᱥᱩᱱ, ᱫᱩᱥᱩᱱ᱾ ᱫᱩᱥᱩᱱ, ᱫᱩᱥᱩᱱ᱾ ᱳᱭ᱾ ए, मौसी को दो। ᱦᱮᱸ, ᱦᱮᱸ᱾ ᱮ, ᱠᱟᱴᱠᱚᱢ ᱦᱮᱡ ᱠᱟᱱᱟ᱾ ᱠᱟᱴᱠᱚᱢ᱾ ᱠᱟᱴᱠᱚᱢ, ᱵᱤᱴᱤ᱾ ᱠᱟᱴᱠᱚᱢ᱾ देखो, काटकम आ गया, देखो। ᱠᱟᱴᱠᱚᱢ आ गया, ᱠᱟᱴᱠᱚᱢ᱾ मौसी, हमको बुबू कराया रे। ᱦᱮᱸ᱾ ᱵᱤᱴᱤ, ले, ले। ᱡᱟᱸᱜᱟ नहीं धोएगा? नहीं धोएगा ᱡᱟᱸᱜᱟ? हट, कुछ लगेगा। देखो भैया को, देखो तो। यहाँ तो आया हुआ भैया ना पहले, इसीलिए तो इतना। ᱮ, ᱩᱠᱩᱭᱮᱱᱟ᱾ ᱰᱟᱹᱵᱽᱨᱟᱹᱜ ᱤᱧ ᱥᱮ ᱟᱲᱟᱜ ᱥᱤᱫ ᱠᱚᱧ ᱪᱟᱞᱟᱣ ᱞᱮᱱ᱾ ᱪᱮᱫ ᱟᱲᱟᱜ ᱮᱢ ᱥᱤᱫ ᱟᱹᱜᱩ ᱠᱮᱫᱟ? ᱚᱱᱮ᱾ ᱪᱟᱛᱚᱢ ᱟᱲᱟᱜ? ᱯᱤᱠᱟᱹᱭ᱾ ᱦᱚᱸ᱾ ᱞᱟᱭᱤᱱ ᱫᱟᱹᱲ ᱠᱮᱫ ᱛᱮ ᱧᱩᱛ ᱨᱮ ᱟᱹᱰᱤ ᱢᱚᱡᱽ ᱧᱮᱞᱚᱜ ᱠᱟᱱᱟ᱾ ᱪᱤᱠᱟᱹ ᱵᱟᱝ ᱫᱚ ᱫᱩᱲᱩᱵ ᱤᱫᱤ ᱠᱟᱱᱟ, ᱰᱟᱨᱟ᱾ ᱪᱮᱫᱟᱜ ᱵᱟᱝ ᱫᱩᱲᱩᱵ ᱢᱮᱭᱟ? ᱥᱚᱢᱚᱭ ᱦᱩᱭ᱾ ᱵᱟᱝ ᱵᱚᱞᱮ ᱵᱟᱭ ᱜᱟᱹᱰᱤ ᱨᱮ ᱵᱟᱭ ᱞᱟᱸᱜᱟᱣ᱾ ᱫᱟᱠᱟ ᱛᱩᱞ ᱤᱫᱤ ᱠᱟᱜ ᱢᱮ ᱥᱮ ᱯᱩᱛᱩ᱾ ᱛᱩᱞ ᱤᱫᱤ ᱠᱟᱜ ᱢᱮ ᱫᱩ᱾ ᱟᱲᱟᱜ ᱫᱚ ᱱᱤᱛᱚᱜ ᱠᱚᱨᱦᱟᱭ ᱥᱮᱢ ᱪᱤᱠᱟᱹᱭᱟ ᱦᱟᱴᱟᱜ ᱨᱮ ᱦᱟᱱᱟ ᱱᱚᱰᱮ᱾ ᱨᱩᱠᱚ, ᱨᱩᱠᱚ, ᱨᱩᱠᱚ᱾ ᱦᱳᱭ, ᱛᱩᱞ ᱤᱫᱤ ᱠᱟᱜ ᱢᱮ᱾ ᱪᱮᱫ ᱡᱤᱞ? ᱢᱮᱨᱚᱢ ᱡᱤᱞ ᱞᱮᱠᱟ᱾ ᱟᱹᱰᱤ ᱥᱤᱵᱤᱞ ᱧᱮᱞᱚᱜ ᱠᱟᱱᱟ ᱢᱮᱨᱚᱢ, ᱤᱭᱟᱹ ᱡᱤᱞ, ᱥᱩᱠᱨᱤ ᱡᱤᱞ ᱩᱛᱩ᱾ ᱠᱚᱢ ᱴᱷᱤᱠᱟ ᱛᱟᱲᱟᱢ ᱠᱟᱛᱮ ᱦᱳᱭ᱾ ᱦᱮᱸ, ᱮᱦᱚᱵ ᱨᱮᱫᱚ ᱵᱟᱠᱷᱟᱡ ᱤᱭᱟᱹᱜᱼᱟ ᱱᱟᱜ᱾ ᱞᱟᱭᱤᱱ ᱦᱚᱸ ᱵᱟᱝ ᱦᱤᱡᱩᱜ ᱠᱟᱱᱟ᱾ ᱵᱷᱤᱰᱤᱭᱳ ᱠᱷᱟᱡ ᱞᱤᱧ᱾ ᱵᱟᱹᱵᱩ ᱫᱚ ᱧᱮᱞ ᱯᱮ, ᱛᱤᱱᱟᱹᱜ ᱫᱚ ᱛᱤᱱᱟᱹᱜ ᱩᱱᱛᱟᱹᱜ ᱠᱟᱱ ᱛᱟᱞᱮᱭᱟ ᱩᱭ᱾ ᱱᱚᱰᱮ ᱦᱮᱡ ᱠᱟᱱᱟ, ᱟᱭᱢᱟ ᱰᱷᱮᱨ ᱦᱚᱲ ᱦᱮᱱᱟᱜ ᱞᱮᱭᱟ᱾ ᱱᱚᱣᱟ ᱠᱚ ᱞᱮᱵᱮᱫ ᱜᱩᱲᱫᱟᱹᱣ ᱠᱮᱫᱮᱭᱟ᱾ ᱞᱮᱵᱮᱫ ᱜᱩᱲᱫᱟᱹᱣ ᱠᱮᱫᱮᱭᱟᱭ᱾ ᱟᱹᱰᱤ ᱠᱩᱥᱤᱜ ᱠᱟᱱᱟᱭ᱾ ᱞᱮᱵᱮᱫ ᱜᱩᱲᱫᱟᱹᱣ ᱫᱤᱧ ᱠᱟᱱᱟ᱾ ᱛᱤᱱᱟᱹᱜ ᱠᱩᱥᱤᱜ ᱠᱟᱱᱟ᱾ ᱟᱨ ᱱᱚᱰᱮ ᱚᱛ ᱨᱮᱞᱮ ᱟᱴᱮᱫ ᱟᱠᱟᱫᱼᱟ᱾ ᱟᱹᱰᱤ ᱢᱚᱥᱛ᱾ ᱨᱚᱦᱚᱭ ᱠᱟᱱ ᱛᱟᱭᱟ ᱛᱮ ᱱᱚᱜᱼᱚᱭ ᱯᱮ᱾ ᱛᱩᱫ ᱢᱮ, ᱛᱩᱫ ᱢᱮ᱾ ᱫᱚ ᱵᱟᱝ, ᱱᱚᱣᱟ ᱧᱟᱢ᱾ এই, মেরে তো থানিয়ে দে না। খাও না বাবা।